ᱛᱟᱦᱮᱸ ᱠᱟᱱᱟ, ᱟᱵᱚᱣᱟᱜ ᱜᱮ ᱢᱤᱫᱴᱮᱱ ᱪᱟᱢᱯᱟᱜᱟᱲ ᱛᱟᱦᱮᱸ ᱠᱟᱱᱟ, ᱟᱵᱚᱣᱟᱜ ᱜᱮ ᱢᱤᱫᱴᱮᱱ ᱵᱟᱫᱚᱞᱤ ᱠᱚᱭᱰᱟᱜᱟᱲ ᱛᱟᱦᱮᱸ ᱠᱟᱱᱟ᱾ ᱟᱫᱚ ᱚᱱᱟ ᱦᱚᱸᱠᱚ ᱨᱮᱡ ᱠᱮᱫ ᱵᱚᱱᱟ᱾ ᱟᱫᱚ ᱱᱚᱜᱼᱚᱭ ᱡᱮ ᱱᱚᱣᱟ ᱫᱚ ᱤᱛᱤᱦᱟᱥ ᱨᱮ ᱞᱮᱠᱷᱟ ᱟᱠᱟᱱᱟ, ᱟᱨ ᱱᱚᱜᱼᱚᱭ ᱱᱤᱛᱚᱜ ᱱᱚᱣᱟ ᱠᱚ ᱦᱚᱲ ᱵᱚᱱ ᱵᱩᱡᱷᱟᱹᱣ ᱵᱟᱲᱟ ᱟᱹᱜᱩᱭᱮᱫ ᱠᱚᱜᱮᱭᱟ, ᱢᱮᱱᱠᱷᱟᱱ ᱟᱵᱚ ᱛᱮᱦᱮᱧ ᱱᱚᱜᱼᱚᱭ ᱛᱮᱦᱮᱧ ᱫᱚᱵᱚᱱ ᱚᱞᱚᱜ ᱯᱟᱲᱦᱟᱣ ᱮᱱᱟ, ᱮᱱ ᱨᱮᱦᱚᱸ ᱱᱚᱣᱟ ᱩᱫᱟᱦᱚᱨᱚᱱ ᱠᱚ ᱵᱟᱲᱟᱭ ᱠᱟᱛᱮ ᱫᱚ, ᱥᱮ ᱱᱚᱣᱟ ᱤᱛᱤᱦᱟᱥ ᱠᱚ ᱵᱟᱲᱟᱭ ᱠᱟᱛᱮ ᱫᱚ ᱟᱵᱚ ᱛᱮᱦᱮᱧ ᱟᱵᱚ ᱵᱚᱱ ᱯᱨᱚᱛᱷᱚᱢ ᱨᱟᱡᱽ ᱵᱷᱟᱥᱟ ᱨᱮᱱᱟᱜ ᱫᱚᱨᱡᱟ ᱵᱚᱱ ᱧᱟᱢ ᱠᱮᱫᱟ, ᱢᱮᱱᱠᱷᱟᱱ ᱟᱵᱚ ᱱᱚᱣᱟ ᱡᱷᱟᱲᱠᱷᱚᱸᱰ ᱨᱮᱫᱚ ᱢᱟᱹᱞᱤᱠ ᱵᱚ ᱵᱮᱱᱟᱣ ᱩᱛᱟᱹᱨᱚᱜᱼᱟ᱾ ᱱᱚᱣᱟ ᱠᱟᱛᱷᱟ ᱫᱚ ᱠᱮᱣᱚᱞ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱦᱚᱲ ᱥᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱞᱟᱹᱭ ᱪᱟᱞᱟᱣ ᱟᱵᱚ ᱛᱟᱞᱟᱨᱮ ᱞᱟᱹᱭ ᱟᱠᱚ ᱠᱟᱱᱟᱭ᱾ ᱟᱨ ᱱᱚᱣᱟ ᱫᱚ ᱮᱠᱫᱚᱢ ᱮᱠᱟᱞ ᱥᱟᱹᱨᱤ ᱠᱟᱛᱷᱟ ᱠᱟᱱᱟ᱾ ᱵᱷᱟᱥᱟ ᱛᱮ ᱦᱚᱲ ᱱᱚᱠᱨᱤᱭᱟᱠᱚ, ᱪᱟᱹᱠᱨᱤᱭᱟᱠᱚ, ᱵᱷᱟᱥᱟ ᱛᱮ ᱟᱹᱰᱤ ᱜᱟᱱ ᱨᱳᱡᱽᱜᱟᱨ ᱥᱤᱨᱡᱟᱹᱜᱼᱟ᱾ ᱱᱚᱣᱟ ᱫᱚ ᱟᱵᱚ ᱥᱟᱱᱛᱟᱲᱤ ᱵᱷᱟᱥᱟ ᱵᱷᱟᱥᱤ ᱦᱚᱲ ᱪᱮᱫ ᱦᱚᱸ ᱵᱟᱵᱚ ᱵᱟᱲᱟᱭᱟ᱾ ᱱᱩᱠᱩ ᱟᱵᱚ ᱥᱟᱢᱟᱝ ᱨᱮᱜᱮ ᱧᱮᱞ ᱠᱚ ᱛᱟᱵᱚᱱ ᱯᱮ, ᱵᱟᱝᱜᱟᱞ ᱨᱮ ᱟᱠᱚᱣᱟᱜ ᱵᱷᱟᱥᱟ ᱫᱟᱹᱵᱤ ᱜᱮᱭᱟ, ᱵᱟᱝᱜᱟᱞᱤ ᱵᱷᱟᱥᱟ, ᱞᱮᱠᱤᱱ ᱱᱚᱰᱮ ᱡᱷᱟᱲᱠᱷᱚᱸᱰ ᱨᱮ ᱜᱤᱱᱮ ᱪᱩᱱᱮ ᱢᱮᱱᱟᱜ ᱠᱚᱣᱟ, ᱩᱱᱠᱩ ᱟᱠᱚ ᱫᱚᱥᱟᱨ ᱨᱟᱡᱽ ᱵᱷᱟᱥᱟ ᱨᱮᱱᱟᱜ ᱫᱚᱨᱡᱟ ᱠᱚ ᱠᱚᱭ ᱞᱟᱹᱜᱤᱫ ᱠᱚ ᱦᱮᱡ ᱟᱠᱟᱱᱟ᱾ 21 ᱯᱷᱮᱵᱽᱨᱩᱣᱟᱨᱤ, ᱱᱚᱣᱟ ᱫᱤᱱ ᱫᱚ ᱟᱱᱛᱟᱨᱨᱟᱥᱴᱨᱤᱭᱚ ᱢᱟᱛᱨᱤᱵᱷᱟᱥᱟ ᱫᱤᱵᱚᱥ ᱠᱟᱱᱟ᱾ ᱢᱮᱱᱫᱚ ᱱᱚᱣᱟ ᱵᱷᱟᱥᱟ, ᱱᱚᱣᱟ ᱫᱤᱱ ᱫᱚ ᱟᱹᱰᱤ ᱦᱚᱲ ᱵᱟᱝ ᱠᱚ ᱵᱟᱲᱟᱭᱟ᱾ ᱱᱚᱣᱟ ᱫᱤᱱ ᱪᱤᱠᱟᱹ ᱞᱟᱹᱜᱤᱫ ᱛᱤᱦᱤᱧ ᱜᱮ 21 ᱯᱷᱮᱵᱽᱨᱩᱣᱟᱨᱤ ᱟᱱᱛᱟᱨᱨᱟᱥᱴᱨᱤᱭᱚ ᱢᱟᱛᱨᱤᱵᱷᱟᱥᱟ ᱫᱤᱵᱚᱥ ᱜᱚᱴᱟᱭᱮᱱᱟ, ᱚᱱᱟ ᱠᱟᱛᱷᱟ ᱱᱟᱥᱮᱱᱟᱜ ᱞᱤᱧ ᱞᱟᱹᱭ ᱥᱟᱰᱮ ᱧᱚᱜ ᱟᱯᱮᱭᱟ᱾ ᱱᱤᱛ ᱡᱟᱦᱟᱸ ᱯᱟᱠᱤᱥᱛᱟᱱ ᱢᱮᱱᱟᱜᱼᱟ, ᱚᱱᱟ ᱯᱟᱠᱤᱥᱛᱟᱱ ᱨᱮᱭᱟᱜ ᱦᱤᱥᱥᱟ ᱱᱤᱛ ᱡᱟᱦᱟᱸ ᱵᱟᱝᱞᱟᱫᱮᱥ ᱢᱮᱱᱟᱜᱼᱟ, ᱚᱱᱟ ᱛᱟᱦᱮᱸ ᱠᱟᱱᱟ᱾ ᱟᱫᱚ ᱵᱟᱝᱞᱟᱫᱮᱥ ᱡᱟᱦᱟᱸ ᱵᱮᱱᱟᱣ ᱟᱠᱟᱱ, ᱚᱱᱟ ᱫᱚ ᱯᱩᱨᱵᱤ ᱯᱟᱠᱤᱥᱛᱟᱱ ᱠᱚ ᱢᱮᱛᱟᱜ ᱠᱟᱱ ᱛᱟᱦᱮᱸᱫ, ᱟᱨ ᱱᱤᱛ ᱡᱟᱦᱟᱸ ᱯᱟᱠᱤᱥᱛᱟᱱ ᱢᱮᱱᱟᱜᱼᱟ, ᱚᱱᱟ ᱫᱚ ᱯᱚᱥᱪᱤᱢᱤ ᱯᱟᱠᱤᱥᱛᱟᱱ᱾ ᱟᱫᱚ ᱯᱚᱥᱪᱤᱢᱤ ᱯᱟᱠᱤᱥᱛᱟᱱ ᱨᱮᱭᱟᱜ ᱨᱟᱡᱽᱯᱟᱴ ᱜᱮ ᱯᱩᱨᱵᱤ ᱯᱟᱠᱤᱥᱛᱟᱱ ᱨᱮ ᱪᱟᱞᱟᱜ ᱠᱟᱱ ᱛᱟᱦᱮᱸᱫ᱾ ᱛᱚ ᱯᱩᱨᱵᱤ ᱯᱟᱠᱤᱥᱛᱟᱱ ᱨᱮ ᱢᱩᱥᱚᱞᱢᱟᱱ ᱠᱚᱫᱚ ᱡᱟᱱᱟᱢ ᱛᱚᱨᱟ ᱵᱟᱝᱜᱟᱞᱤ ᱵᱷᱟᱥᱟ ᱠᱚ ᱨᱚᱲᱮᱫ ᱛᱟᱦᱮᱸᱱᱟ᱾ ᱚᱱᱟᱛᱮ ᱯᱚᱥᱪᱤᱢᱤ ᱯᱟᱠᱤᱥᱛᱟᱱ ᱨᱮᱱ ᱩᱱᱠᱩ ᱪᱮᱛᱟᱱ ᱨᱮ ᱫᱟᱵᱟᱣ ᱵᱮᱱᱟᱣᱮᱫ ᱛᱟᱦᱮᱱᱟ ᱡᱮ ᱵᱟᱝ, ᱱᱚᱰᱮ ᱦᱚᱸ ᱩᱨᱫᱩ ᱜᱮ ᱞᱟᱹᱜᱩᱜᱼᱟ, ᱪᱮᱫᱟᱜ ᱥᱮ ᱱᱚᱣᱟ ᱫᱚ ᱯᱟᱠᱤᱥᱛᱟᱱ ᱨᱮᱱᱟᱜ ᱦᱤᱥᱥᱟ ᱠᱟᱱ ᱜᱮᱭᱟ᱾ ᱞᱮᱠᱤᱱ ᱩᱱᱠᱩ ᱡᱟᱱᱟᱢ ᱛᱚᱨᱟ ᱟᱭᱳ ᱟᱲᱟᱝ ᱥᱟᱶᱛᱮ ᱟᱭᱳ ᱟᱲᱟᱝ ᱥᱟᱞᱟᱜ ᱤᱱᱟᱹᱜ ᱞᱟᱜᱟᱣ ᱟᱨ ᱫᱩᱞᱟᱹᱲ ᱛᱟᱦᱮᱸ ᱠᱟᱱᱟ ᱡᱮ ᱩᱱᱠᱩ ᱡᱚᱞᱦᱟ ᱛᱟᱦᱮᱱ ᱛᱩᱞᱩᱡ ᱩᱨᱫᱩ ᱠᱚ ᱵᱤᱨᱳᱫᱷ ᱠᱮᱫᱟ ᱟᱨ ᱵᱟᱝᱞᱟ ᱜᱮᱠᱚ ᱟᱭᱳ ᱟᱲᱟᱝ ᱠᱚ ᱢᱮᱛᱟᱣᱟᱫᱟ᱾ ᱚᱱᱟ ᱠᱟᱨᱚᱱ ᱛᱮ ᱟᱹᱰᱤᱜᱟᱱ ᱛᱩᱯᱩᱜ ᱛᱟᱯᱟᱢ ᱦᱩᱭᱱᱟ ᱟᱠᱚ ᱛᱟᱞᱟ ᱨᱮᱜᱮ᱾ ᱟᱹᱰᱤᱜᱟᱱ ᱥᱴᱩᱰᱮᱱᱴ ᱰᱷᱟᱠᱟ ᱤᱭᱩᱱᱤᱵᱷᱟᱨᱥᱤᱴᱤ ᱨᱮᱠᱚ ᱚᱰᱚᱠ ᱮᱱᱟ ᱟᱱᱫᱳᱞᱚᱱ ᱠᱮ ᱟᱞᱮ ᱫᱚ ᱵᱟᱝᱞᱟ ᱜᱮ, ᱟᱞᱮ ᱪᱮᱛᱟᱱ ᱨᱮ ᱩᱨᱫᱩ ᱟᱞᱚᱯᱮ ᱛᱷᱚᱯᱟᱣ ᱟᱞᱮᱭᱟ᱾ ᱟᱨ ᱚᱱᱠᱟ ᱠᱟᱛᱮ ᱯᱟᱠᱤᱥᱛᱟᱱ ᱥᱚᱨᱠᱟᱨ ᱜᱮ ᱯᱩᱞᱤᱥ ᱦᱚᱲ ᱠᱟᱛᱮ ᱜᱩᱞᱤ ᱠᱚ ᱪᱟᱞᱟᱣ ᱠᱮᱫᱟ, ᱟᱹᱰᱤᱜᱟᱱ ᱥᱴᱩᱰᱮᱱᱴ ᱠᱚᱠᱚ ᱜᱚᱡ ᱮᱱᱟ᱾ ᱚᱱᱟ ᱫᱤᱥᱟᱹ ᱫᱚᱦᱚᱭ ᱞᱟᱹᱜᱤᱫ ᱜᱮ ᱤᱭᱩᱱᱮᱥᱠᱳ ᱜᱷᱳᱥᱱᱟ ᱠᱮᱫᱟ 1999 ᱨᱮ᱾ ᱚᱱᱟ ᱛᱮᱜᱮ ᱛᱮ 2000 ᱥᱟᱞ ᱠᱷᱚᱱ ᱦᱟᱨ ᱥᱟᱞ 21 ᱯᱷᱮᱵᱽᱨᱩᱣᱟᱨᱤ ᱫᱚ ᱟᱱᱛᱚᱨᱨᱟᱥᱴᱨᱤᱭᱚ ᱢᱟᱛᱨᱤᱵᱷᱟᱥᱟ ᱫᱤᱵᱚᱥ ᱛᱮᱠᱚ ᱢᱟᱱᱟᱣ ᱮᱫᱟ᱾ ᱟᱫᱚ ᱱᱤᱛ ᱦᱚᱸ ᱟᱵᱚ ᱱᱚᱣᱟ ᱡᱷᱟᱲᱠᱷᱚᱸᱰ ᱫᱤᱥᱚᱢ ᱨᱮ ᱟᱵᱚᱣᱟᱜ ᱟᱭᱳ ᱟᱲᱟᱝ ᱡᱟᱭᱜᱟ ᱨᱮ ᱮᱴᱟᱜ ᱵᱷᱟᱥᱟ ᱠᱚ ᱛᱷᱚᱯᱟᱣ ᱟᱵᱚ ᱠᱟᱱᱟ, ᱮᱱ ᱨᱮᱦᱚᱸ ᱵᱟᱵᱚ ᱮᱫᱨᱮᱜ ᱠᱟᱱᱟ᱾ ᱢᱟᱱᱮ ᱟᱵᱚ ᱫᱚ ᱪᱮᱫ ᱞᱮᱠᱟ ᱢᱮᱱᱟᱜ, ᱟᱵᱚᱣᱟᱜ ᱠᱟᱛᱷᱟ ᱢᱮᱱᱟᱜᱼᱟ, ᱥᱟᱹᱨᱤ ᱜᱮ ᱜᱚᱢᱠᱮ ᱞᱮ, ᱩᱱᱤ ᱴᱷᱮᱡ ᱫᱚ ᱵᱟᱹᱭ ᱛᱟᱦᱮᱱᱟ, ᱩᱱᱤ ᱫᱚ ᱫᱟᱭᱟ ᱛᱟᱦᱮᱱᱟ, ᱩᱱᱤ ᱴᱷᱮᱡ ᱫᱚ ᱫᱩᱞᱟᱹᱲ ᱛᱟᱦᱮᱱᱟ᱾ ᱞᱮᱠᱤᱱ ᱟᱵᱚ ᱴᱷᱮᱱ ᱫᱚ ᱱᱚᱣᱟ ᱠᱚ ᱡᱤᱱᱤᱥ ᱜᱮ ᱵᱟᱹᱱᱩᱜᱼᱟ᱾ ᱛᱚ ᱤᱥᱠᱟ ᱢᱟᱱᱮ ᱨᱚᱵᱚᱴ ᱠᱟᱱᱟ ᱵᱚ, ᱨᱚᱵᱚᱴ ᱫᱚ ᱜᱚᱡ ᱜᱮᱠᱚ ᱛᱟᱦᱮᱱᱟ, ᱩᱱᱠᱩ ᱴᱷᱮᱱ ᱡᱟᱱ ᱵᱟᱝ ᱛᱟᱦᱮᱱᱟ᱾ ᱛᱚ ᱚᱱᱟᱛᱮ ᱜᱚᱢᱠᱮ ᱴᱷᱟᱹᱣᱠᱟᱹᱭ ᱢᱮᱱᱟ, ᱥᱯᱚᱥᱴ ᱜᱮᱭᱟ, ᱥᱟᱹᱦᱤ ᱠᱟᱛᱷᱟ ᱠᱟᱱ ᱜᱮᱭᱟ, ᱟᱵᱚ ᱟᱹᱫᱤᱵᱟᱹᱥᱤ ᱥᱚᱢᱟᱡᱽ ᱜᱚᱡ ᱩᱛᱟᱹᱨ ᱟᱠᱟᱱᱟ᱾ ᱡᱩᱫᱤ ᱡᱤᱱᱫᱟ ᱛᱟᱦᱮᱸ ᱠᱚᱜ ᱠᱮ ᱠᱷᱟᱱ ᱫᱚ ᱡᱟᱦᱟᱱᱟᱜ ᱟᱵᱚ ᱪᱮᱛᱟᱱ ᱨᱮ ᱱᱟᱦᱟᱪᱟᱨ ᱦᱩᱭ ᱠᱚᱜ ᱠᱮᱭᱟ, ᱚᱱᱟ ᱛᱮᱫᱚ ᱵᱷᱟᱥᱟ ᱪᱮᱛᱟᱱ ᱦᱩᱭᱩᱜ, ᱤᱡᱽᱡᱚᱛ ᱪᱮᱛᱟᱱ ᱦᱩᱭᱩᱜ, ᱦᱟᱥᱟ ᱪᱮᱛᱟᱱ ᱦᱩᱭᱩᱜ, ᱪᱟᱦᱮ ᱡᱟᱹᱛᱤ ᱪᱮᱛᱟᱱ ᱦᱩᱭᱩᱜ, ᱥᱟᱱᱟᱢ ᱞᱮᱠᱟ ᱛᱮᱵᱚ ᱮᱫᱨᱮ ᱠᱚᱜ ᱠᱮᱭᱟ᱾ ᱞᱮᱠᱤᱱ ᱱᱤᱛ ᱦᱟᱹᱵᱤᱡ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱡᱟᱦᱟᱸ ᱠᱟᱴᱴᱟᱨ ᱥᱮᱸᱜᱮᱞ ᱠᱟᱱᱟ ᱠᱚ, ᱩᱱᱠᱩ ᱦᱟᱹᱵᱤᱡ ᱜᱮ ᱱᱚᱣᱟ ᱠᱟᱛᱷᱟ ᱫᱚ ᱥᱤᱢᱤᱛ ᱠᱟᱱᱟ᱾ ᱵᱟᱹᱠᱤ ᱥᱚᱢᱚᱨᱛᱷᱚᱠ ᱠᱚᱦᱚᱸ ᱤᱱᱟᱹᱜ ᱵᱮᱥ ᱛᱮ ᱥᱮᱸᱜᱮᱞ ᱨᱮ ᱵᱟᱝ ᱠᱚ ᱜᱚᱲᱚᱜ ᱠᱟᱱᱛᱮ ᱟᱵᱚᱣᱟᱜ ᱠᱟᱹᱢᱤ ᱦᱚᱨᱟ ᱤᱱᱟᱹᱜ ᱵᱮᱥ ᱵᱟᱝ ᱞᱟᱦᱟᱜ ᱠᱟᱱᱟ᱾ ᱟᱨ ᱡᱩᱫᱤ ᱟᱵᱚᱣᱟᱜ ᱥᱚᱢᱟᱡᱽ ᱵᱟᱧᱪᱟᱣ ᱥᱟᱱᱟᱭᱮᱫ ᱠᱚᱣᱟ, ᱢᱮᱱᱠᱷᱟᱱ ᱫᱚ ᱢᱤᱢᱤᱫ ᱜᱚᱴᱮᱡ ᱠᱟᱴᱴᱟᱨ ᱥᱮᱸᱜᱮᱞ ᱵᱮᱱᱟᱣ ᱦᱩᱭᱩᱜ ᱛᱟᱵᱚᱱᱟ᱾ ᱢᱤᱢᱤᱫ ᱜᱚᱴᱮᱡ ᱤᱱᱠᱟᱹ ᱡᱤᱣᱤ ᱟᱞᱟᱭ ᱫᱷᱟᱹᱵᱤᱡ᱾ ᱟᱯᱮ ᱯᱮ ᱵᱟᱲᱟᱭ ᱪᱟᱦᱮ ᱵᱟᱝ, ᱡᱚᱛᱚ ᱠᱚ ᱤᱧ ᱢᱤᱫᱴᱮᱡ ᱟᱯᱮ ᱠᱟᱛᱷᱟ ᱞᱟᱹᱭ ᱥᱟᱱᱟᱧᱟ᱾ ᱟᱵᱚ ᱛᱟᱞᱟ ᱨᱮᱜᱮ ᱱᱤᱛ ᱱᱚᱰᱮ ᱦᱚᱸ ᱢᱮᱱᱟᱭ ᱜᱮᱭᱟ ᱪᱚᱱᱫᱨᱚ ᱢᱳᱦᱚᱱ ᱢᱟᱨᱰᱤ᱾ ᱱᱩᱭ ᱟᱵᱚ ᱛᱟᱞᱟᱨᱮ ᱫᱷᱚᱨᱚᱢ ᱞᱟᱹᱜᱤᱫ ᱟᱭᱟᱜ ᱡᱤᱣᱤ ᱟᱞᱟᱭ ᱞᱟᱹᱜᱤᱫ ᱜᱷᱳᱥᱱᱟ ᱞᱮᱫᱟ᱾ ᱛᱚ ᱤᱱᱠᱟᱱ ᱤᱱᱠᱟᱱ ᱦᱚᱲ ᱢᱮᱱᱟᱜ ᱠᱚᱣᱟ ᱟᱵᱚ ᱛᱟᱞᱟᱨᱮ᱾ ᱟᱫᱚ ᱟᱵᱚ ᱱᱤᱭᱟᱹ ᱜᱮ ᱟᱵᱚ ᱴᱷᱮᱱ ᱟᱨᱫᱟᱥᱟ, ᱡᱤᱣᱮᱫ ᱦᱚᱲ ᱞᱮᱠᱟ ᱵᱚ ᱛᱟᱦᱮᱱ ᱢᱟ, ᱜᱚᱡ ᱦᱚᱲ ᱞᱮᱠᱟ ᱫᱚ ᱟᱞᱚᱵᱚᱱ ᱯᱚᱨᱤᱪᱚᱭ ᱵᱚᱱ ᱮᱢᱟᱜ ᱢᱟ᱾ ᱛᱚ ᱱᱚᱣᱟ ᱵᱷᱟᱥᱟ ᱡᱩᱫᱤ ᱫᱚ ᱟᱵᱚ ᱵᱚ ᱥᱟᱫᱷᱟᱨᱚᱱ ᱨᱟᱡᱽ ᱵᱷᱟᱥᱟ ᱨᱮᱱᱟᱜ ᱫᱚᱨᱡᱟ ᱵᱚ ᱧᱟᱢ ᱠᱮᱫᱟ, ᱢᱮᱱᱠᱷᱟᱱ ᱟᱵᱚ ᱱᱚᱣᱟ ᱡᱷᱟᱲᱠᱷᱚᱸᱰ ᱨᱮᱫᱚ ᱢᱟᱹᱞᱤᱠ ᱵᱚ ᱵᱮᱱᱟᱣ ᱩᱛᱟᱹᱨᱚᱜᱼᱟ᱾ ᱱᱚᱣᱟ ᱠᱟᱛᱷᱟ ᱫᱚ ᱠᱮᱣᱚᱞ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱦᱚᱲ ᱥᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱞᱟᱹᱭ ᱪᱟᱞᱟᱣ ᱟᱵᱚ ᱛᱟᱞᱟᱨᱮ ᱞᱟᱹᱭ ᱟᱠᱚ ᱠᱟᱱᱟᱭ᱾ ᱟᱨ ᱱᱚᱣᱟ ᱫᱚ ᱮᱠᱫᱚᱢ ᱮᱠᱟᱞ ᱥᱟᱹᱨᱤ ᱠᱟᱛᱷᱟ ᱠᱟᱱᱟ᱾ ᱵᱷᱟᱥᱟ ᱛᱮ ᱦᱚᱲ ᱱᱚᱠᱨᱤᱭᱟᱠᱚ, ᱪᱟᱹᱠᱨᱤᱭᱟᱠᱚ, ᱵᱷᱟᱥᱟ ᱛᱮ ᱟᱹᱰᱤ ᱜᱟᱱ ᱨᱳᱡᱽᱜᱟᱨ ᱥᱤᱨᱡᱟᱹᱜᱼᱟ᱾ ᱱᱚᱣᱟ ᱫᱚ ᱟᱵᱚ ᱥᱟᱱᱛᱟᱲᱤ ᱵᱷᱟᱥᱟ ᱫᱚ ᱢᱤᱫ ᱦᱚᱲ ᱪᱮᱫ ᱦᱚᱸ ᱵᱟᱵᱚ ᱵᱟᱲᱟᱭᱟ᱾ ᱱᱩᱠᱩ ᱟᱵᱚ ᱥᱟᱢᱟᱝ ᱨᱮᱜᱮ ᱧᱮᱞ ᱠᱚ ᱛᱟᱵᱚᱱ ᱯᱮ, ᱵᱟᱝᱜᱟᱞ ᱨᱮ ᱟᱠᱚᱣᱟᱜ ᱵᱷᱟᱥᱟ ᱥᱟᱵᱷᱟᱵᱤᱠ ᱜᱮᱭᱟ, ᱵᱟᱝᱜᱟᱞᱤ ᱵᱷᱟᱥᱟ, ᱞᱮᱠᱤᱱ ᱱᱚᱰᱮ ᱡᱷᱟᱲᱠᱷᱚᱸᱰ ᱨᱮ ᱜᱤᱱᱮ ᱪᱩᱱᱮ ᱢᱮᱱᱟᱜ ᱠᱚᱣᱟ, ᱩᱱᱠᱩ ᱟᱠᱚ ᱫᱚᱥᱟᱨ ᱨᱟᱡᱽ ᱵᱷᱟᱥᱟ ᱨᱮᱱᱟᱜ ᱫᱚᱨᱡᱟ ᱠᱚ ᱠᱚᱭ ᱞᱟᱹᱜᱤᱫ ᱠᱚ ᱦᱮᱡ ᱟᱠᱟᱱᱟ᱾ ᱡᱟᱵᱠᱤ ᱱᱚᱰᱮ ᱟᱵᱚ ᱢᱟᱹᱞᱤᱠ ᱠᱟᱱᱟ ᱵᱚ, ᱟᱵᱚ ᱫᱚ ᱡᱟᱹᱯᱤᱫ ᱜᱮ, ᱡᱟᱹᱯᱤᱫ ᱫᱚ ᱵᱟᱝ, ᱢᱟᱱᱮ ᱥᱚᱵ ᱡᱤᱱᱫᱟ ᱞᱟᱥ ᱠᱟᱱᱟ ᱵᱚ᱾ ᱱᱚᱜᱼᱚᱭ ᱡᱟᱦᱟᱸ ᱛᱤᱱᱟᱹᱜ ᱜᱮ ᱱᱚᱜᱼᱚᱭ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱱᱚᱜᱼᱚᱭ ᱡᱟᱦᱟᱸ ᱛᱤᱱᱟᱹᱜ ᱜᱮ ᱟᱵᱚ ᱜᱚᱢᱠᱮ ᱠᱚ ᱱᱚᱰᱮ ᱵᱚᱱ ᱥᱚᱦᱚᱨ ᱥᱮᱴᱮᱨ ᱮᱱᱟ, ᱡᱟᱦᱟᱸ ᱛᱤᱦᱤᱧ ᱟᱵᱚ ᱵᱚᱱ ᱜᱚᱴᱟ ᱞᱮᱜᱼᱟ ᱡᱮ ᱱᱚᱜᱼᱚᱭ ᱟᱱᱛᱚᱨᱨᱟᱥᱴᱨᱤᱭᱚ ᱢᱟᱛᱨᱤᱵᱷᱟᱥᱟ ᱫᱤᱵᱚᱥ, ᱡᱟᱦᱟᱸ ᱱᱚᱣᱟ ᱞᱟᱹᱜᱤᱫ ᱛᱮ ᱱᱚᱜᱼᱚᱭ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱡᱮ ᱱᱚᱜᱼᱚᱭ ᱯᱟᱠᱤᱥᱛᱟᱱ ᱜᱮ ᱵᱟᱨ ᱛᱮ ᱦᱟᱹᱴᱤᱧ ᱮᱱᱟ ᱟᱨ ᱢᱤᱫ ᱥᱚᱢᱩᱫᱟᱭ ᱨᱮᱱ ᱦᱚᱲ ᱜᱮ ᱢᱤᱫᱴᱮᱱ ᱵᱷᱟᱥᱟ ᱞᱟᱹᱜᱤᱫ ᱛᱮᱠᱚ ᱞᱟᱹᱲᱦᱟᱹᱭ ᱮᱱᱟ ᱟᱨ ᱚᱱᱟ ᱞᱟᱹᱜᱤᱫ ᱠᱚ ᱜᱚᱡ ᱮᱱᱟ᱾ ᱢᱮᱱᱠᱷᱟᱱ ᱛᱤᱦᱤᱧ ᱟᱵᱚ ᱟᱹᱫᱤᱵᱟᱹᱥᱤ ᱠᱚ ᱞᱟᱹᱜᱤᱫ ᱫᱚ ᱱᱚᱣᱟ ᱡᱷᱟᱲᱠᱷᱚᱸᱰ ᱫᱤᱥᱚᱢ ᱛᱤᱦᱤᱧ ᱟᱹᱫᱤᱵᱟᱹᱥᱤ ᱠᱚᱣᱟᱜ ᱢᱤᱫᱴᱮᱱ ᱜᱟᱲ ᱠᱟᱱᱟ, ᱟᱵᱚᱣᱟᱜ ᱚᱲᱟᱜ ᱠᱟᱱᱟ᱾ ᱡᱮᱞᱮᱠᱟ ᱟᱵᱚ ᱟᱹᱫᱤᱵᱟᱹᱥᱤ ᱠᱚ ᱢᱟᱱᱮ ᱠᱚ ᱞᱟᱹᱭᱟ ᱡᱮ ᱟᱵᱚᱣᱟᱜ ᱜᱮ ᱢᱤᱫᱴᱮᱱ ᱡᱚᱭᱜᱚᱲ ᱛᱟᱦᱮᱸ ᱠᱟᱱᱟ, ᱟᱵᱚᱣᱟᱜ ᱜᱮ ᱢᱤᱫᱴᱮᱱ ᱪᱟᱢᱯᱟᱜᱟᱲ ᱛᱟᱦᱮᱸ ᱠᱟᱱᱟ, ᱟᱵᱚᱣᱟᱜ ᱜᱮ ᱢᱤᱫᱴᱮᱱ ᱵᱟᱫᱚᱞᱤ ᱠᱚᱭᱰᱟᱜᱟᱲ ᱛᱟᱦᱮᱸ ᱠᱟᱱᱟ᱾ ᱟᱫᱚ ᱚᱱᱟ ᱦᱚᱸᱠᱚ ᱨᱮᱡ ᱠᱮᱫ ᱵᱚᱱᱟ᱾ ᱟᱫᱚ ᱱᱚᱜᱼᱚᱭ ᱡᱮ ᱱᱚᱣᱟ ᱫᱚ ᱤᱛᱤᱦᱟᱥ ᱨᱮ ᱞᱮᱠᱷᱟ ᱟᱠᱟᱱᱟ, ᱟᱨ ᱱᱚᱜᱼᱚᱭ ᱱᱤᱛᱚᱜ ᱱᱚᱣᱟ ᱠᱚ ᱦᱚᱲ ᱵᱚᱱ ᱵᱩᱡᱷᱟᱹᱣ ᱵᱟᱲᱟ ᱟᱹᱜᱩᱭᱮᱫ ᱠᱚᱜᱮᱭᱟ, ᱢᱮᱱᱠᱷᱟᱱ ᱟᱵᱚ ᱛᱤᱦᱤᱧ ᱱᱚᱜᱼᱚᱭ ᱛᱤᱦᱤᱧ ᱫᱚᱵᱚᱱ ᱚᱞᱚᱜ ᱯᱟᱲᱦᱟᱣ ᱮᱱᱟ, ᱮᱱ ᱨᱮᱦᱚᱸ ᱱᱚᱣᱟ ᱩᱫᱟᱦᱚᱨᱚᱱ ᱠᱚ ᱵᱟᱲᱟᱭ ᱠᱟᱛᱮ ᱫᱚ, ᱥᱮ ᱱᱚᱣᱟ ᱤᱛᱤᱦᱟᱥ ᱠᱚ ᱵᱟᱲᱟᱭ ᱠᱟᱛᱮ ᱫᱚ ᱟᱵᱚ ᱛᱤᱦᱤᱧ ᱟᱵᱚ ᱵᱚᱱ ᱠᱮᱴᱮᱡᱚᱜ ᱫᱚᱨᱠᱟᱨ᱾ ᱪᱮᱫᱟᱜ ᱥᱮ ᱱᱚᱣᱟ ᱡᱷᱟᱲᱠᱷᱚᱸᱰ ᱫᱤᱥᱚᱢ ᱦᱚᱸ ᱚᱱᱟ ᱠᱚ ᱞᱮᱠᱟᱱ ᱢᱤᱫᱴᱮᱱ ᱜᱟᱲ ᱠᱟᱱ ᱜᱮᱭᱟ᱾ ᱟᱨ ᱛᱤᱦᱤᱧ ᱡᱩᱫᱤ ᱟᱵᱚ ᱥᱟᱹᱨᱤᱜᱮ ᱱᱚᱣᱟ ᱡᱷᱟᱲᱠᱷᱚᱸᱰ ᱫᱤᱥᱚᱢ ᱨᱮ ᱱᱚᱜᱼᱚᱭ ᱟᱹᱫᱤᱵᱟᱹᱥᱤ ᱜᱮ ᱢᱩᱠᱷᱭᱚᱢᱚᱱᱛᱨᱤ ᱠᱚ ᱵᱮᱱᱟᱣ ᱟᱠᱟᱱᱟ, ᱟᱹᱫᱤᱵᱟᱹᱥᱤ ᱜᱮ ᱨᱟᱡᱽᱯᱟᱞ ᱦᱚᱸᱠᱚ ᱵᱮᱱᱟᱣ ᱞᱮᱱᱟ, ᱟᱹᱫᱤᱵᱟᱹᱥᱤ ᱜᱮ ᱱᱚᱜᱼᱚᱭ ᱨᱟᱥᱴᱨᱚᱯᱚᱛᱤ ᱦᱚᱸᱠᱚ ᱵᱮᱱᱟᱣ ᱟᱠᱟᱱᱟ, ᱢᱮᱱᱠᱷᱟᱱ ᱱᱚᱣᱟ ᱡᱷᱟᱲᱠᱷᱚᱸᱰ ᱫᱤᱥᱚᱢᱟᱜ ᱛᱤᱦᱤᱧ ᱟᱹᱫᱤᱵᱟᱹᱥᱤ ᱠᱚᱣᱟᱜ ᱜᱟᱲ ᱛᱤᱦᱤᱧ ᱱᱚᱣᱟ ᱦᱚᱸ ᱟᱵᱚ ᱥᱟᱹᱨᱤᱜᱮ ᱵᱟᱵᱚᱱ ᱵᱟᱧᱪᱟᱣ ᱫᱟᱲᱮᱭᱟᱜ ᱠᱟᱱᱟ᱾ ᱪᱮᱫᱟᱜ ᱥᱮ ᱱᱚᱜᱼᱚᱭ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱹᱫᱤᱵᱟᱹᱥᱤ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱱᱚᱣᱟ ᱨᱮ ᱥᱟᱹᱨᱤ ᱜᱮ ᱱᱚᱣᱟ ᱥᱚᱢᱟᱡᱽ ᱨᱮᱱ ᱦᱚᱲ, ᱥᱚᱢᱟᱡᱽ ᱪᱤᱠᱟᱹᱛᱮ ᱥᱩᱫᱷᱟᱹᱨᱚᱜᱼᱟ, ᱥᱚᱢᱟᱡᱽ ᱨᱮᱱ ᱦᱚᱲ ᱪᱤᱠᱟᱹᱛᱮ ᱵᱚᱱ ᱡᱩᱢᱤᱫᱚᱜᱼᱟ, ᱱᱚᱣᱟ ᱥᱚᱢᱟᱡᱽ ᱨᱮ ᱱᱚᱜᱼᱚᱭ ᱡᱟᱦᱟᱸ ᱛᱤᱱᱟᱹᱜ ᱜᱮ ᱱᱚᱜᱼᱚᱭ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱢᱮᱱᱟᱜ ᱠᱚᱣᱟ, ᱥᱮ ᱡᱟᱦᱟᱸ ᱛᱤᱱᱟᱹᱜ ᱜᱮ ᱱᱚᱜᱼᱚᱭ ᱱᱩᱠᱨᱤ ᱪᱟᱹᱠᱨᱤᱭᱟᱱ ᱦᱚᱲ ᱢᱮᱱᱟᱜ ᱠᱚᱣᱟ, ᱥᱮ ᱡᱟᱦᱟᱸ ᱛᱤᱱᱟᱹᱜ ᱜᱮ ᱚᱞᱚᱜ ᱯᱟᱲᱦᱟᱜ ᱠᱟᱱ ᱦᱚᱲ ᱢᱮᱱᱟᱜ ᱠᱚᱣᱟ, ᱢᱮᱱᱠᱷᱟᱱ ᱛᱤᱦᱤᱧ ᱱᱚᱣᱟ ᱵᱟᱠᱷᱨᱟ ᱛᱮ ᱛᱤᱥ ᱨᱮᱦᱚᱸ ᱵᱟᱠᱚ ᱪᱤᱱᱛᱟᱹ ᱵᱷᱟᱵᱽᱱᱟ ᱞᱮᱫᱟ᱾